ᱥᱟᱱᱛᱟᱲ ᱯᱟᱲᱦᱟᱣ ᱠᱟᱛᱮ ᱰᱚᱠᱴᱚᱨ, ᱤᱧᱡᱤᱱᱤᱭᱟᱨ, ᱮᱰᱵᱷᱚᱠᱮᱴ ᱠᱚ ᱵᱮᱱᱟᱜᱼᱟ᱾ ᱡᱟᱦᱟᱸᱭ ᱠᱚ ᱦᱚᱨ ᱰᱟᱦᱟᱨ ᱵᱟᱝ ᱯᱮ ᱴᱷᱤᱠᱟᱹ ᱫᱟᱲᱮᱭᱟᱜ ᱠᱟᱱᱟ, ᱟᱯᱮ ᱤᱧ ᱥᱟᱶ ᱰᱟᱭᱨᱮᱠᱴ ᱯᱮ ᱠᱟᱱᱮᱠᱴ ᱫᱟᱲᱮᱭᱟᱜᱼᱟ, ᱰᱟᱭᱨᱮᱠᱴ ᱤᱧ ᱥᱟᱶ ᱯᱮ ᱠᱚᱱᱴᱮᱠᱴ ᱫᱟᱲᱮᱭᱟᱜᱼᱟ, ᱟᱨ ᱭᱟ ᱤᱧᱤᱡ ᱴᱤᱢ ᱥᱟᱶ ᱟᱯᱮ ᱯᱮ ᱡᱳᱜᱟᱡᱳᱜᱽ ᱫᱟᱲᱮᱭᱟᱜᱼᱟ, ᱟᱨ ᱤᱧᱤᱧ ᱞᱟᱹᱭ ᱟᱯᱮᱭᱟ ᱰᱚᱠᱴᱚᱨ, ᱤᱧᱡᱤᱱᱤᱭᱟᱨ, ᱮᱰᱵᱷᱚᱠᱮᱴ ᱪᱮᱫ ᱞᱮᱠᱟ ᱠᱚ ᱵᱮᱱᱟᱜᱼᱟ᱾ ᱪᱮᱫᱟᱜ ᱛᱮ ᱱᱚᱣᱟ ᱫᱚ ᱟᱢᱟᱜ ᱨᱟᱭᱤᱴᱥ ᱠᱟᱱᱟ, ᱟᱢ ᱚᱱᱟ ᱦᱚᱨ ᱨᱮ, ᱚᱱᱟ ᱯᱞᱮᱴᱯᱷᱚᱨᱢ ᱨᱮ ᱵᱟᱢ ᱛᱟᱲᱟᱢ ᱟᱠᱟᱫ ᱠᱷᱟᱹᱛᱤᱨ ᱛᱮ ᱛᱮᱦᱮᱧ ᱩᱫᱟᱦᱚᱨᱚᱱ ᱵᱟᱢ ᱵᱮᱱᱟᱣ ᱜᱟᱱ ᱟᱠᱟᱫᱼᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱮᱦᱮᱧ ᱠᱷᱚᱱ 100 ᱢᱟᱲᱟᱝ ᱨᱮ ᱱᱚᱣᱟ ᱠᱟᱛᱷᱟᱭ ᱞᱟᱹᱭ ᱞᱮᱜᱼᱟ, "ᱡᱟᱱᱟᱢ ᱨᱚᱲ ᱚᱞᱛᱮ ᱜᱮᱭᱟᱱ ᱰᱟᱦᱟᱨ ᱵᱚ ᱯᱟᱸᱡᱟᱭᱟ, ᱫᱷᱟᱹᱨᱛᱤ ᱨᱮ ᱦᱚᱲ ᱞᱮᱠᱟ ᱵᱚ ᱛᱟᱦᱮᱱᱟ᱾" ᱵᱟᱢ ᱴᱷᱤᱠᱟᱹ ᱞᱮᱜᱼᱟ, ᱵᱟᱢ ᱩᱨᱩᱢ ᱞᱮᱜᱼᱟ, 100 ᱥᱮᱨᱢᱟ ᱯᱩᱨᱟᱹᱣ ᱮᱱᱟ᱾ ᱟᱨ ᱱᱚᱜᱼᱚᱭ 100 ᱥᱮᱨᱢᱟ ᱯᱩᱨᱟᱹᱣ ᱛᱟᱭᱚᱢ ᱵᱷᱟᱨᱚᱛ ᱨᱮᱱᱟᱜ ᱥᱚᱝᱵᱤᱫᱷᱟᱱ ᱨᱮᱦᱚᱸ, ᱚᱱᱟ ᱦᱚᱸ ᱵᱷᱟᱨᱚᱛ ᱥᱚᱨᱠᱟᱨ ᱦᱚᱛᱮᱛᱮ ᱱᱚᱜᱼᱚᱭ ᱥᱚᱝᱵᱤᱫᱷᱟᱱᱮ ᱪᱷᱟᱯᱟᱣ ᱠᱮᱜᱼᱟ ᱚᱞᱪᱤᱠᱤ ᱛᱮ᱾ ᱱᱚᱣᱟ ᱠᱷᱚᱱ ᱜᱚᱨᱚᱵᱟᱱᱟᱜ ᱠᱟᱛᱷᱟ ᱫᱚ ᱟᱨ ᱪᱮᱫ ᱠᱟᱱᱟ? ᱚᱱᱟᱛᱮ ᱮᱵᱷᱮᱱᱚᱜ ᱢᱮ, ᱡᱤᱛᱠᱟᱹᱨᱚᱜ ᱟᱢ᱾ ᱢᱟ ᱥᱟᱱᱟᱢ ᱠᱚ ᱡᱚᱦᱟᱨ, ᱡᱟᱭ ᱦᱤᱱᱫ᱾